ᱟᱞᱟᱝ ᱫᱚ ᱪᱚᱞᱚ᱾ ᱮ ᱚᱱᱩ, ᱟᱞᱚᱢ ᱵᱟᱹᱜᱤ ᱦᱚᱴᱚ ᱟᱹᱧᱟ ᱚᱱᱩ, ᱤᱧ ᱫᱚ ᱟᱢ ᱵᱟᱝᱠᱷᱟᱱ ᱵᱟᱹᱧ ᱵᱟᱧᱪᱟᱜᱼᱟ ᱚᱱᱩ᱾ ᱮ ᱚᱱᱩ, ᱨᱩᱣᱟᱹᱲ ᱢᱮ ᱚᱱᱩ᱾ ᱭᱟ, ᱢᱟᱭ ᱨᱩᱣᱟᱹᱲᱮᱱ ᱫᱚ, ᱟᱡᱤᱡ ᱩᱛᱟᱹᱨᱚᱜᱼᱟᱭ ᱪᱮᱛᱟ? ᱥᱚᱧᱡᱚᱭ? ᱚᱱᱩ, ᱨᱩᱣᱟᱹᱲ ᱦᱮᱡ ᱮᱱᱟᱢ? ᱦᱳᱭ, ᱨᱩᱣᱟᱹᱲ ᱦᱮᱡ ᱮᱱᱟᱹᱧ᱾ ᱟᱢᱟᱜ ᱢᱮᱫ ᱨᱮ ᱢᱮᱫ ᱫᱟᱜ ᱵᱟᱹᱧ ᱧᱮᱞ ᱥᱟᱦᱟᱣ ᱫᱟᱲᱮᱭᱟᱜ ᱠᱟᱱᱟ᱾ ᱥᱟᱹᱨᱤᱢ ᱞᱟᱹᱭᱮᱜᱼᱟ ᱚᱱᱩ? ᱩᱛᱨᱤ ᱠᱟᱛᱮᱧ ᱵᱟᱹᱜᱤᱭᱟᱢ ᱠᱟᱱᱟ ᱢᱮᱫ ᱫᱟᱜ ᱡᱚᱫᱚᱜ ᱞᱟᱹᱜᱤᱫ᱾ ᱭᱟ, ᱟᱞᱮᱭᱟᱜ ᱵᱟᱲᱜᱮ ᱨᱮ ᱵᱩᱡᱷᱟᱹᱣ ᱠᱮᱜᱼᱟᱢ ᱯᱤᱨᱩ᱾ ᱦᱚᱸ᱾ ᱭᱟ, ᱱᱤᱭᱟᱹ ᱫᱷᱟᱣ ᱢᱟ ᱯᱩᱨᱟᱹ ᱦᱟᱹᱛᱤ ᱥᱮᱱ ᱦᱮᱡ ᱛᱮᱜᱮ ᱯᱩᱨᱟᱹ ᱠᱚ ᱡᱷᱟᱹᱱᱴᱤ ᱠᱚ ᱨᱟᱹᱯᱩᱫ ᱪᱟᱵᱟ ᱠᱮᱫ ᱛᱟᱞᱮ ᱫᱤᱭᱟ᱾ ᱮ, ᱡᱷᱟᱹᱱᱴᱤ ᱨᱮᱱᱟᱜ ᱱᱚᱣᱟ ᱥᱚᱥᱚ ᱞᱟᱴᱟ ᱦᱚᱸ ᱵᱟᱢ ᱧᱮᱞᱮᱜᱼᱟ ᱥᱮ? ᱭᱟ, ᱡᱷᱚᱛᱚ ᱥᱚᱥᱚ ᱫᱟᱨᱮ ᱠᱚ ᱨᱟᱹᱯᱩᱫ ᱪᱟᱵᱟ ᱠᱮᱫ ᱫᱚ᱾ ᱟᱫᱚ ᱭᱟ, ᱚᱱᱮ ᱡᱚ ᱞᱮᱱ ᱥᱚᱢᱚᱭ ᱠᱚ ᱦᱮᱡ ᱞᱮᱱᱟ, ᱟᱫᱚ ᱵᱟᱠᱚ ᱨᱟᱹᱯᱩᱫ ᱛᱮᱠᱚ ᱪᱤᱠᱟᱹᱭᱟ ᱞᱟᱹᱭ ᱢᱮᱥᱮ? ᱚᱱᱟ ᱢᱟ ᱠᱟᱛᱷᱟ ᱜᱮ᱾ ᱟᱨ ᱱᱩᱠᱩ ᱦᱟᱹᱛᱤ ᱦᱚᱸ ᱩᱴᱤ ᱜᱚᱴ ᱜᱚᱴᱮ ᱠᱚ ᱦᱤᱡᱩᱜ ᱠᱟᱱ ᱫᱚ, ᱡᱷᱚᱛᱚ ᱥᱚᱥᱚ ᱫᱟᱨᱮ ᱠᱚ ᱨᱟᱹᱯᱩᱫ ᱪᱟᱵᱟ᱾ ᱵᱩᱡᱷᱟᱹᱣ ᱠᱮᱜᱼᱟᱢ ᱯᱤᱨᱩ? ᱦᱳᱭ, ᱭᱟ ᱥᱚᱧᱡᱚᱭ᱾ ᱭᱟ, ᱩᱱᱤ ᱜᱟᱹᱢᱵᱷᱟᱹᱨᱤᱭᱟᱹ ᱨᱤᱱᱤᱡ ᱤᱭᱟᱹ ᱱᱤᱜᱽᱨᱚᱭᱟ᱾ ᱦᱚᱸ᱾ ᱠᱷᱟᱹᱞᱤ ᱵᱟᱨᱭᱟ ᱜᱮᱠᱚ ᱟᱹᱜᱩ ᱞᱮᱫ ᱠᱤᱱ ᱛᱟᱦᱮᱸᱫ᱾ ᱩᱱᱤ ᱢᱟᱲᱟᱝ ᱨᱤᱱᱤᱡ ᱦᱩᱱᱟᱹᱝ ᱵᱚᱞ ᱠᱚ ᱥᱟᱯᱞᱟᱭᱟᱭ ᱠᱷᱟᱱ, ᱫᱟᱲᱮ ᱠᱚᱜᱼᱟ ᱠᱚ ᱩᱱᱠᱩ ᱜᱮ᱾ ᱫᱟᱲᱮ ᱠᱚᱜᱼᱟ ᱠᱚ, ᱯᱩᱨᱟᱹ ᱜᱮᱠᱚ ᱫᱟᱲᱮ ᱠᱚᱜᱼᱟ᱾ ᱚᱱᱟᱜᱮ, ᱱᱩᱠᱩ ᱡᱮ ᱠᱷᱮᱨᱣᱟᱲ ᱨᱮᱱ ᱠᱚ ᱛᱤᱱᱟᱹᱜ ᱠᱚ ᱠᱷᱮᱞᱮᱫ ᱛᱟᱦᱮᱸᱫ, ᱩᱱᱠᱩ ᱫᱚ ᱡᱚᱛᱚ ᱯᱩᱨᱟᱹ, ᱢᱟᱱᱮ, 11ᱴᱤ ᱡᱟᱠ ᱡᱚᱛᱚ ᱱᱤᱜᱽᱨᱚ ᱠᱟᱱ ᱛᱟᱦᱮᱸᱫ ᱠᱚ᱾ ᱮ ᱥᱚᱧᱡᱚᱭ, ᱦᱮᱸ? ᱮ ᱪᱮᱫ ᱢᱟᱥᱮ? ᱭᱟ, ᱫᱟᱜ ᱡᱚᱢ ᱩᱥᱩᱨ ᱨᱮ ᱠᱟᱹᱫᱤᱧᱟ ᱚᱲᱟᱜ ᱦᱤᱡᱩᱜ᱾ ᱦᱚᱸ, ᱫᱩ ᱛᱚᱵᱮ ᱪᱟᱞᱟᱜ ᱢᱮ᱾ ᱦᱳᱭ, ᱱᱚᱰᱮ ᱛᱤᱸᱜᱩ ᱦᱟᱛᱟᱲᱚᱜ ᱛᱟᱞᱟᱝ ᱢᱮ᱾ ᱦᱚᱸ᱾ ᱭᱟ, ᱦᱟᱯᱮ ᱥᱮ, ᱚᱱᱩᱧ ᱯᱷᱳᱱ ᱧᱚᱜ ᱟᱭ ᱜᱮ, ᱪᱮᱫ ᱮ ᱪᱤᱠᱟᱹᱭᱮᱜᱼᱟ᱾ ᱚᱠᱚᱭ ᱯᱷᱳᱱ ᱜᱚᱫ ᱠᱮᱜᱼᱟ? ᱦᱮᱞᱳ᱾ ᱦᱚᱸ, ᱚᱱᱩ, ᱪᱮᱫ ᱮᱢ ᱪᱤᱠᱟᱹᱭᱮᱜᱼᱟ? ᱱᱤᱛ ᱜᱮ ᱫᱟᱠᱟ ᱠᱚᱧ ᱡᱚᱢ ᱠᱮᱫ ᱛᱮ ᱵᱟᱹᱴᱤ ᱠᱚᱧ ᱜᱟᱥᱟᱣ ᱜᱤᱛᱤᱞ ᱠᱮᱫ ᱛᱤᱧᱟ᱾ ᱟᱢ ᱫᱚ ᱪᱮᱫ ᱮᱢ ᱪᱤᱠᱟᱹᱭᱮᱫ ᱛᱮ? ᱟᱹᱞᱤᱧ ᱫᱚ ᱱᱚᱛᱮ ᱠᱟᱡᱩ ᱵᱟᱜᱟᱱ ᱥᱮᱱ ᱫᱟᱬᱟᱱ ᱞᱤᱧ ᱦᱮᱡ ᱟᱠᱟᱱᱟ᱾ ᱦᱳᱭ᱾ ᱦᱮᱸ᱾ ᱭᱟ, ᱱᱩᱠᱩ ᱠᱷᱮᱨᱣᱟᱲ ᱜᱮᱠᱚ ᱨᱟᱠᱟᱵ ᱠᱚᱜᱼᱟ᱾ ᱱᱩᱠᱩ ᱵᱮᱝᱜᱚᱞ ᱨᱤᱱ ᱡᱮ ᱠᱩᱞᱟᱹᱭ ᱞᱮᱠᱟ ᱠᱚ ᱫᱟᱹᱲᱮᱫ ᱛᱟᱦᱮᱸᱫ, ᱵᱟᱝ ᱪᱷᱟᱭᱟ, ᱵᱚᱞ ᱥᱟᱞᱟᱜ ᱜᱮᱠᱚ ᱫᱟᱹᱲᱮᱫ ᱛᱟᱦᱮᱸᱫ ᱫᱚ᱾ ᱞᱟᱹᱭᱟᱢ ᱠᱟᱱ ᱫᱚᱧ, ᱵᱟᱢ ᱟᱸᱡᱚᱢ ᱴᱷᱤᱠᱟᱹᱭᱮᱫᱼᱟ ᱥᱮ? ᱦᱩᱭᱩᱜᱼᱟ᱾ ᱤᱭᱟᱹ, ᱟᱸᱡᱚᱢ ᱫᱚ ᱟᱸᱡᱚᱢ ᱜᱮ, ᱟᱸᱡᱚᱢ ᱫᱚ ᱟᱸᱡᱚᱢ ᱜᱮ᱾ ᱤᱭᱟᱹ, ᱱᱩᱭ ᱤᱧᱤᱡ ᱡᱚᱴᱟᱣ ᱟᱹᱰᱤ ᱡᱳᱨᱮ ᱦᱩᱨᱤ ᱟᱠᱟᱫ ᱛᱟᱦᱮᱸᱫ ᱥᱮ, ᱪᱮᱫ ᱮᱢ ᱞᱟᱹᱭ ᱠᱮᱜᱼᱟ? ᱵᱟᱹᱧ ᱟᱸᱡᱚᱢ ᱴᱷᱤᱠᱟᱹ ᱟᱠᱟᱫᱼᱟ᱾ ᱟᱢ ᱥᱩᱨ ᱨᱮ ᱚᱠᱚᱭ ᱢᱮᱱᱟᱭ ᱛᱮ? ᱤᱧᱤᱡ ᱡᱚᱴᱟᱣ ᱯᱤᱨᱩ᱾ ᱦᱳᱭ, ᱚᱱᱟ ᱯᱩᱨᱱᱟᱹ ᱨᱮᱱᱟᱜ ᱠᱟᱛᱷᱟᱭ ᱞᱟᱹᱭᱮᱜᱼᱟ ᱩᱱᱤ᱾ ᱥᱚᱧᱡᱚᱭ, ᱵᱟᱲᱟᱭ ᱠᱮᱜᱼᱟᱢ? ᱭᱟ, ᱟᱨ ᱢᱤᱫᱴᱟᱝ ᱢᱚᱡᱟ ᱠᱟᱛᱷᱟᱧ ᱩᱭᱦᱟᱹᱨ ᱠᱮᱜᱼᱟ᱾ ᱦᱮᱸ᱾ ᱭᱟ, ᱯᱷᱟᱭᱱᱟᱞ ᱠᱷᱚᱱ ᱡᱮ ᱯᱚᱴᱠᱟ ᱠᱚ ᱚᱴᱮᱡ ᱠᱮᱫ ᱫᱚ᱾ ᱭᱟ, ᱤᱧ ᱥᱩᱨ ᱨᱮ ᱢᱤᱫᱴᱟᱝ ᱦᱟᱲᱟᱢᱮ ᱫᱩᱲᱩᱵ ᱞᱮᱱᱟ, ᱵᱟᱰᱟᱭ ᱠᱮᱜᱼᱟᱢ? ᱭᱟ, ᱚᱱᱟ ᱯᱚᱴᱠᱟ ᱢᱟ ᱱᱚᱱᱛᱮ ᱟᱵᱚ ᱥᱮᱱ ᱦᱮᱡ ᱮᱱ ᱠᱷᱟᱱ, ᱭᱟ, ᱩᱱᱤ ᱦᱟᱲᱟᱢ ᱢᱟ ᱫᱟᱹᱲ ᱠᱮᱜᱼᱟ᱾ ᱭᱟ, ᱵᱷᱟᱜᱚ ᱫᱚ ᱫᱟᱹᱲ ᱜᱮᱫ ᱛᱟᱭᱟ, ᱵᱟᱰᱟᱭ ᱠᱮᱜᱼᱟᱢ? ᱭᱟ, ᱩᱱᱤ ᱢᱤᱫᱴᱟᱝ ᱵᱩᱰᱷᱤ ᱛᱟᱭᱟ, ᱩᱴᱷᱤ ᱜᱚᱰᱟ ᱞᱟᱡᱟᱣ ᱮᱱᱟ, ᱞᱟᱹᱭᱟᱢ ᱠᱟᱹᱱᱟᱹᱧ᱾ ᱵᱩᱰᱷᱤ ᱦᱚᱸ ᱵᱩᱰᱷᱤ ᱞᱟᱸᱫᱟ ᱠᱮᱜᱼᱟ, ᱵᱟᱰᱟᱭ ᱠᱮᱜᱼᱟᱢ? ᱦᱳᱭ, ᱟᱫᱚ ᱪᱤᱠᱟᱹᱭᱮᱱ ᱛᱮ? ᱪᱤᱠᱟᱹ ᱦᱚᱸ ᱵᱟᱝᱟ ᱡᱮ, ᱟᱫᱚ ᱟᱹᱰᱤ ᱢᱚᱡᱟ ᱢᱚᱡᱟ ᱠᱟᱛᱷᱟᱭ ᱞᱟᱹᱭᱮᱜᱼᱟ ᱥᱮ, ᱚᱱᱟᱛᱤᱧ ᱠᱩᱞᱤ ᱠᱮᱫ ᱢᱮᱭᱟ᱾ ᱩᱱᱤ ᱦᱟᱲᱟᱢ ᱟᱹᱰᱤ ᱵᱚᱨᱚᱭᱮ ᱫᱟᱹᱲ ᱠᱟᱜᱼᱟ᱾ ᱭᱟ, ᱚᱱᱠᱟᱱ ᱫᱟᱹᱲᱟ ᱥᱮ ᱟᱫᱚ, ᱵᱟᱝᱠᱷᱟᱱ ᱩᱱᱟᱹᱜ ᱰᱷᱮᱨ ᱦᱚᱲ ᱢᱮᱱᱟᱜ ᱠᱚᱣᱟ, ᱵᱟᱹᱭ ᱵᱟᱹᱭ ᱛᱮ ᱥᱟᱵ ᱢᱮ᱾ ᱮ ᱫᱤ, ᱪᱮᱫ ᱮᱢ ᱧᱮᱞᱮᱫ ᱛᱮ? ᱪᱮᱫ ᱤᱧ ᱧᱮᱞᱮᱜᱼᱟ ᱵᱟ? ᱤᱱᱥᱴᱟᱜᱨᱟᱢ ᱤᱧ ᱪᱟᱹᱞᱩ ᱟᱠᱟᱫᱼᱟ᱾ ᱫᱩᱲᱩᱵ ᱢᱮ᱾ ᱠᱟᱨᱴᱩᱱ ᱫᱮᱠᱷᱟᱣ ᱢᱮ᱾ ᱛᱮᱦᱮᱧ ᱫᱚ ᱥᱠᱩᱞ ᱵᱟᱢ ᱪᱟᱞᱟᱣ ᱠᱟᱱᱟ? ᱚ ᱦᱚᱸ, ᱛᱮᱦᱮᱧ ᱫᱚ ᱨᱚᱵᱤᱵᱟᱨ ᱫᱚ ᱵᱟ, ᱚᱱᱟᱛᱮ ᱵᱟᱢ ᱪᱟᱞᱟᱣ ᱠᱟᱱᱟ᱾ ᱠᱟᱨᱴᱩᱱ ᱮᱢ ᱧᱮᱞ ᱠᱚᱣᱟ ᱵᱟ? ᱦᱳᱭ, ᱦᱳᱭ, ᱪᱟᱹᱞᱩ ᱟᱢ᱾ You may come in, sir. Hey, hey, how କଥାରେ କଣ ସ୍କୁଲ ଆସୁଛୁ? ହାଁ? ବାହାରେ କାନ ଧରିକି ଆଣ୍ଠେଇକି ରହ କହିଦଉଛି। ପିରିୟଡ ସରିଲେ କ୍ଲାସକୁ ଆସିବୁ। ହାଁ? ଗୋଟେ ପାଲା ଚାଲିଛି ନାଇଁ? ସରି ସାର୍, ଆଜି ଟିକେ ଡେରି ହେଇଗଲା ଆଉ କାଲିଠାରୁ ଆଉ ଡେରି ହବନି। ଗଛ ଲଗେଇ ମାଟି ସବୁ ପୋତି ସମାନ କରିବେ, ବୁଝିଲ ନା ନାଇଁ? ସାର୍, ପୁଅମାନଙ୍କୁ କଷ୍ଟିଆ କାମ ଦେଇ ଝିଅମାନଙ୍କୁ ଖାଲି ସହଜିଆ କାମ ଦଉଛନ୍ତି। ଏତେ ନାଇନସାଫି ପୁଅଙ୍କ ପାଇଁ କାହିଁକି? ᱦᱮᱞᱳ᱾ ᱦᱮᱞᱳ, ᱚᱱᱩ, ᱪᱮᱫ ᱮᱢ ᱪᱤᱠᱟᱹᱭᱮᱫ ᱛᱮ? ᱱᱚᱰᱮ ᱵᱚᱨᱥᱟ ᱛᱮᱞᱤᱧ ᱠᱟᱨᱴᱩᱱ ᱵᱷᱤᱰᱤᱭᱳ ᱞᱤᱧ ᱧᱮᱞᱮᱜᱼᱟ᱾ ᱦᱳᱭ, ᱢᱟ ᱛᱚᱵᱮ ᱧᱮᱞ ᱵᱤᱱ᱾ ᱵᱟᱝᱟ, ᱧᱮᱞ ᱜᱮᱭᱟᱞᱤᱧ ᱱᱟᱦᱟᱜ, ᱨᱚᱯᱚᱲ ᱠᱟᱱ ᱫᱚᱞᱟᱝ᱾ ᱦᱳᱭ, ᱚᱲᱟᱜ ᱨᱮ ᱛᱮᱦᱮᱧ ᱚᱠᱚᱭ ᱦᱚᱸ ᱵᱟᱹᱱᱩᱜ ᱠᱚᱣᱟ, ᱠᱟᱹᱢᱤ ᱠᱚ ᱪᱟᱞᱟᱣ ᱪᱟᱵᱟ ᱟᱠᱟᱱᱟ᱾ ᱦᱮᱥ, ᱚᱱᱩ, ᱟᱹᱰᱤ ᱟᱢ ᱵᱟᱡᱮ ᱠᱮᱜᱼᱟ ᱭᱟ᱾ ᱭᱟ, ᱢᱟᱲᱟᱝ ᱨᱮᱢ ᱞᱟᱹᱭᱟᱹᱧᱟ ᱥᱮ ᱦᱩᱱᱟᱹᱝ ᱟᱢ ᱫᱚ ᱛᱮᱦᱮᱧ ᱮᱠᱞᱟ ᱜᱮ ᱚᱲᱟᱜ ᱨᱮ ᱢᱮᱱᱟᱜ ᱢᱮᱭᱟ᱾ ᱚᱲᱟᱜ ᱵᱷᱤᱛᱤᱨ ᱯᱤᱸᱰᱟᱹ ᱨᱮᱞᱤᱧ ᱫᱩᱲᱩᱵ ᱟᱠᱟᱱᱟ᱾ ᱮ ᱫᱤᱱ ᱦᱳᱭ᱾ ᱧᱮᱞᱟᱞᱟᱝ᱾ ᱚ, ᱦᱚᱸ, ᱦᱚᱸ, ᱴᱷᱤᱠ ᱜᱮᱭᱟ᱾ ᱦᱳᱭ, ᱤᱱᱟᱹ ᱜᱮᱞᱟᱝ ᱨᱚᱯᱚᱲᱟ᱾ ᱵᱚᱨᱥᱟ ᱛᱮᱞᱤᱧ ᱟᱨ ᱠᱟᱹᱴᱤᱡ ᱠᱟᱨᱴᱩᱱ ᱠᱟᱹᱴᱤᱡ ᱞᱤᱧ ᱧᱮᱞ ᱧᱚᱜᱟ᱾ ᱦᱳ, ᱴᱷᱤᱠ ᱜᱮᱭᱟ ᱛᱚᱵᱮ ᱢᱟ, ᱩᱱᱤ ᱵᱚᱨᱥᱟᱭ ᱞᱟᱹᱭᱮᱜᱼᱟ ᱡᱮᱛᱮ ᱵᱮᱲᱮ ᱠᱟᱨᱴᱩᱱ ᱵᱤᱱ ᱧᱮᱞᱟ, ᱢᱟ ᱧᱮᱞ ᱵᱤᱱ ᱛᱚᱵᱮ, ᱦᱮᱸ? ᱦᱳᱭ ᱛᱚᱵᱮ ᱢᱟ᱾ ᱮ ᱯᱤᱨᱩ, ᱦᱳᱭ ᱭᱟ᱾ ᱪᱚᱢ ᱞᱚᱜᱚᱱᱚᱜ ᱠᱟᱱ ᱛᱟᱦᱮᱸᱫ ᱫᱚ, ᱟᱫᱚ ᱱᱤᱛᱚᱜ ᱫᱚᱢ ᱛᱤᱸᱜᱩ ᱵᱟᱲᱟ ᱟᱠᱟᱱᱟ ᱵᱟᱭ? ᱪᱚᱞ ᱞᱟᱝ ᱪᱟᱞᱟᱜ᱾ ᱭᱟ, ᱟᱢ ᱜᱮᱢ ᱠᱟᱛᱷᱟᱜ ᱠᱟᱱ ᱛᱤᱧ ᱛᱟᱺᱜᱤ ᱟᱠᱟᱫ ᱢᱮᱭᱟ᱾ ଛାଡ଼ ନଟିଆ, କହିକି କିଛି ଲାଭ ନାହିଁ। ଦୁଃଖ ତ ପୁଅଙ୍କ ଭାଗ୍ୟରେ ଲେଖା ଆଉ କିଏ ଆମ କଥା ବୁଝିବ? ଆହାହାହା, ବିଚରା ପୁଅ ଗୁଡାକ କାନ୍ଦି ପକେଇଲେଣି। କଣ ଆଉ କରାଯିବ କହିଲ? ସୁଖ ତ ଝିଅମାନଙ୍କ ଭାଗ୍ୟରେ ଲେଖା। ଆରେ ଆରେ, ଲୁହ ପୋଛ ମ, ଲୁହ ପୋଛିକି କୋଦାଳ ଧରିକି ମାଟି ଖୋଳା ଆରମ୍ଭ କର। ଚାଲ ଚାଲ ଜଲ୍ଦି, ନହେଲେ ବେତ ପାହାର ବାଜି ପିଠିରୁ ଚମଡ଼ା ଉତାରି ଦେବେ ସାର୍। ଓହୋ, କି କଷ୍ଟ ରେ ଭାଇ, ନଇଁ ନଇଁ ଅଣ୍ଟା ପିଠି ବିନ୍ଧିଲାଣି। ମାଲୋ। ଆଲେ, କୋଦାଳ ଉଠେଇକି ଚୁଆ ଦାଲଦ ହେଇଗଲାଣି। ତା କୁହ, ସବୁ ସୁଖ ଝିଅ ପିଲାମାନେ ଭୋଗୁଛନ୍ତି। ହେ ପ୍ରଭୁ, ହେ ହରିନାମ କୃଷ୍ଣ ଜଗନ୍ନାଥ ପ୍ରେମାନନ୍ଦୀ, ମତେ ଆର ଜନ୍ମରେ ଝିଅଟିଏ କରନ୍ତୁ। ଶାଶୁ ଘରକୁ ଯିବା ଯାଏ ଦେହରେ ଧୂଳି ଟିକେ ବି ପଡିବନି କି ଖରା ବି ଟିକେ। ᱫᱷᱟᱣ ᱫᱚ ᱟᱹᱰᱤ ᱥᱚᱠᱛᱚ ᱵᱟᱦᱟ ᱟᱠᱟᱱᱟ ᱞᱤᱢᱵᱩ ᱫᱚ᱾ ᱵᱷᱟᱹᱵᱤ ᱥᱚᱠᱛᱚ ᱜᱮ ᱪᱮᱫ ᱪᱚ ᱱᱟᱦᱟᱜ ᱡᱚᱜ ᱛᱟᱞᱮᱭᱟ᱾ ᱟᱨ ᱟᱹᱰᱤ ᱪᱚᱨᱚᱠ ᱪᱚᱨᱚᱠ ᱯᱤᱯᱤᱲ ᱡᱟᱝ ᱠᱚᱠᱚ ᱦᱤᱡᱩᱜ ᱠᱟᱱ ᱫᱚ, ᱨᱚᱝᱜᱤᱱ ᱨᱚᱝᱜᱤᱱ ᱠᱚ ᱠᱷᱟᱹᱞᱤ᱾ ᱱᱟᱜᱼᱟ ᱱᱚᱛᱮ ᱦᱚᱸ ᱱᱚᱜᱼᱚᱭ ᱥᱚᱠᱛᱚ ᱜᱮ ᱵᱟᱦᱟ ᱟᱠᱟᱱᱟ᱾ ᱦᱟᱯᱮ ᱥᱮ, ᱦᱟᱯᱮ ᱥᱮ ᱥᱚᱧᱡᱚᱭ ᱠᱟᱹᱴᱤᱡ ᱤᱧ ᱯᱷᱳᱱᱟᱭ ᱜᱮ, ᱪᱮᱫ ᱮ ᱪᱤᱠᱟᱹᱭᱮᱫᱼᱟ᱾ Hello, pumpkin, pumpkin. Hello, honey bunny. Hello. Hello, dumpling, dumpling. Hello, honey bunny. Hello. Hello. ᱦᱚᱸ, ᱚᱱᱩ᱾ ᱳᱭ ᱵᱟᱝᱟ, ᱱᱚᱣᱟ ᱵᱟᱲᱜᱮ ᱥᱮᱫ ᱨᱮ ᱢᱤᱱᱟᱹᱧᱟ᱾ ᱛᱤᱥ ᱜᱮᱞᱟᱝ ᱨᱚᱯᱚᱲ ᱮᱱᱟ, ᱟᱢ ᱢᱟ ᱤᱱᱜᱮ ᱚᱲᱟᱜ ᱨᱮᱜᱮ ᱵᱟᱢ ᱛᱟᱦᱮᱱ ᱫᱚ᱾ ᱦᱟᱱᱮ ᱯᱚᱰᱤᱭᱟ ᱥᱮᱫ ᱨᱮ, ᱚᱠᱟ ᱥᱮᱫ ᱨᱮ, ᱦᱟᱱᱟ ᱥᱚᱥᱚ ᱞᱟᱴᱟ ᱥᱮᱫ ᱨᱮ, ᱚᱠᱟ ᱥᱮᱫ ᱦᱟᱱᱟ ᱥᱚᱲᱚᱠ ᱥᱮᱫ ᱨᱮ, ᱦᱟᱱᱛᱮ ᱱᱟᱛᱮ ᱨᱮᱜᱮᱢ ᱛᱟᱦᱮᱱᱟ᱾ ᱟᱢᱟᱜ ᱫᱚ ᱪᱮᱫ ᱠᱟᱹᱢᱤ ᱠᱚᱦᱚᱸ ᱵᱟᱹᱱᱩᱜ ᱛᱟᱢᱟ ᱥᱮ? ᱭᱟ, ᱦᱳᱭ, ᱟᱫᱚ ᱪᱮᱫ ᱤᱧ ᱠᱟᱹᱢᱤᱭᱟ ᱢᱟᱥᱮ? ᱭᱟ, ᱰᱟᱺᱜᱩᱣᱟᱹ ᱠᱚᱲᱟ ᱦᱚᱲ ᱱᱚᱝᱠᱟ ᱜᱮ ᱟᱨ ᱠᱟᱹᱢᱤ᱾ ᱫᱟᱜ ᱨᱮᱜᱮ ᱦᱟᱹᱠᱩ ᱫᱚ, ᱨᱚᱦᱚᱲ ᱨᱮᱫᱚ ᱵᱟᱝ᱾ ᱟᱨᱮ, ᱫᱟᱜ ᱨᱮᱜᱮ ᱦᱟᱹᱠᱩ ᱫᱚᱠᱚ ᱧᱟᱢᱚᱜᱼᱟ, ᱨᱚᱦᱚᱲ ᱨᱮᱫᱚ ᱵᱟᱝ᱾ ᱟᱨ ᱪᱷᱟᱹᱰᱩᱭ ᱠᱩᱲᱤ ᱨᱮᱜᱮ ᱥᱤᱵᱤᱞ ᱫᱩᱞᱟᱹᱲ ᱫᱚ ᱧᱟᱢᱚᱜᱼᱟ, ᱰᱟᱺᱜᱩᱣᱟᱹ ᱠᱩᱲᱤ ᱨᱮᱫᱚ ᱵᱟᱝ᱾ ᱢᱟᱥᱮ, ᱢᱟᱥᱮ, ᱟᱢ ᱥᱩᱨ ᱨᱮ ᱚᱠᱚᱭ ᱨᱚᱲᱮᱫ, ᱩᱱᱤ ᱯᱷᱳᱱ ᱮᱢᱟᱭ ᱢᱮᱥᱮ᱾ ᱦᱚᱸ᱾ ᱮ ᱯᱤᱨᱩ᱾ ᱦᱮᱸ? ᱭᱟ, ᱱᱟᱦᱟᱜ ᱠᱟᱛᱷᱟ ᱧᱚᱜᱚᱜ ᱢᱮ ᱠᱟᱹᱴᱤᱡ᱾ ᱭᱟ, ᱵᱟᱝᱟ, ᱵᱟᱹᱧ ᱠᱟᱛᱷᱟᱜᱼᱟ᱾ ᱦᱮᱸ? ᱵᱟᱹᱧ ᱠᱟᱛᱷᱟᱜᱼᱟ᱾ ᱭᱟ, ᱱᱮ ᱠᱟᱛᱷᱟ ᱧᱚᱜᱚᱜ ᱢᱮ ᱱᱮ᱾ ᱭᱟ, ᱵᱟᱹᱧ ᱠᱟᱛᱷᱟᱜᱼᱟ᱾ ᱦᱮᱞᱳ᱾ ᱭᱟ, ᱵᱟᱝᱟᱭᱮᱫ ᱫᱚᱭ᱾ ᱪᱮᱫ ᱮ ᱵᱟᱝᱟᱭᱮᱫᱼᱟ? ᱟᱢ ᱯᱷᱳᱱ ᱮᱢᱟᱭ ᱢᱮᱥᱮ᱾ ᱮ ᱯᱤᱨᱩ᱾ ᱦᱮᱸ? ᱭᱟ, ᱱᱮ᱾ ᱭᱟ, ᱵᱟᱹᱧ ᱠᱟᱛᱷᱟᱜᱼᱟ᱾ ᱭᱟ, ᱱᱮ ᱠᱟᱛᱷᱟ ᱢᱮ᱾ ᱭᱟ, ᱵᱟᱹᱧ ᱠᱟᱛᱷᱟᱜᱼᱟ ᱤᱧ ᱫᱚ, ᱟᱢ ᱜᱮ ᱠᱟᱛᱷᱟᱜ ᱢᱮᱥᱮ᱾ ᱭᱟ, ᱡᱩᱫᱤ ᱵᱟᱢ ᱠᱟᱛᱷᱟᱜᱼᱟ, ᱢᱮᱱᱠᱷᱟᱱ ᱤᱧ ᱥᱟᱞᱟᱜ ᱜᱟᱛᱮ ᱜᱮ ᱵᱟᱹᱜᱤ ᱢᱮᱭᱟ᱾ ᱥᱮ ᱢᱟᱹᱭᱡᱩ ᱞᱮᱠᱟ ᱞᱟᱡᱟᱜ ᱠᱟᱱᱟᱢ ᱥᱮ ᱪᱮᱫ ᱭᱟ, ᱵᱟᱭ ᱠᱟᱛᱷᱟᱜᱼᱟ? ᱮ ᱥᱚᱧᱡᱚᱭ᱾ ᱦᱮᱸ? ᱭᱟ, ᱤᱧ ᱠᱟᱛᱷᱟ ᱫᱚᱧ ᱠᱟᱛᱷᱟᱜᱼᱟ, ᱮᱠᱷᱮ ᱵᱟᱢ ᱟᱹᱲᱤᱥᱚᱜᱼᱟ ᱥᱮ? ᱭᱟ, ᱪᱮᱫᱟᱜ ᱤᱧ ᱟᱹᱲᱤᱥᱚᱜᱼᱟ? ᱵᱟᱹᱧ ᱟᱹᱲᱤᱥᱚᱜᱼᱟ᱾ ᱵᱟᱢ ᱟᱹᱲᱤᱥᱚᱜᱼᱟ? ᱵᱟᱹᱧ ᱟᱹᱲᱤᱥᱚᱜᱼᱟ᱾ ᱮ ᱥᱚᱧᱡᱚᱭ, ᱧᱮᱞ ᱢᱮ, ᱟᱢ ᱜᱮᱢ ᱠᱟᱛᱷᱟ ᱦᱚᱪᱚᱧ ᱠᱟᱱᱟ᱾ ᱭᱟ, ᱦᱳᱭ, ᱤᱧ ᱜᱤᱧ ᱠᱟᱛᱷᱟ ᱦᱚᱪᱚᱭᱮᱫ ᱢᱮ᱾ ᱦᱳᱭ, ᱛᱚᱵᱮ ᱫᱚ᱾ ᱚᱱᱮ᱾ ᱦᱮᱞᱳ᱾ ᱪᱮᱫ ᱭᱟ? ᱟᱹᱞᱤᱧ ᱨᱚᱯᱚᱲ ᱡᱚᱠᱷᱚᱱ ᱢᱟᱛᱚ ᱟᱹᱰᱤ ᱡᱳᱨᱮᱢ ᱠᱚᱢᱮᱰᱤᱭᱮᱫ ᱛᱟᱦᱮᱸ ᱫᱚ, ᱟᱨ ᱯᱷᱳᱱ ᱠᱷᱟᱱ ᱫᱚ ᱵᱟᱢ ᱥᱟᱵ ᱜᱚᱫᱮᱜᱼᱟ ᱵᱟ? ᱪᱮᱫ ᱟᱢ ᱫᱚ ᱢᱟᱭᱚ ᱠᱟᱱᱟ ᱥᱮ? ᱭᱟ, ᱚᱱᱟ ᱠᱟᱛᱷᱟ ᱫᱚ ᱵᱟᱝᱟ᱾ ᱭᱟ, ᱟᱢ ᱫᱚ ᱥᱚᱧᱡᱚᱭᱤᱡ ᱠᱟᱱᱟᱢ ᱥᱮ, ᱚᱱᱟᱛᱮ ᱵᱟᱹᱧ ᱠᱟᱛᱷᱟᱜ ᱠᱟᱱᱟ᱾ ᱪᱮᱫ ᱭᱟ? ᱩᱱᱤ ᱫᱚ ᱪᱮᱫ ᱮ ᱥᱴᱟᱢᱯ ᱠᱟᱣᱫᱤᱧᱟ ᱥᱮ? ᱢᱟᱱᱮ ᱤᱧ ᱫᱩᱧ ᱟᱡᱤᱡ ᱠᱟᱱᱟ ᱢᱮᱱᱛᱮ? ᱭᱟ, ᱦᱳᱭ᱾ ᱥᱴᱟᱯ ᱢᱟ ᱵᱟᱭ ᱞᱟᱜᱟᱣ ᱠᱟᱜ ᱢᱮ ᱨᱮᱦᱚᱸ, ᱟᱹᱵᱤᱱ ᱵᱤᱱ ᱠᱟᱛᱷᱟᱜ ᱠᱟᱱᱟ ᱥᱮ? ᱱᱟ ᱮ ᱥᱚᱧᱡᱚᱭ᱾ ᱭᱟ, ᱢᱟᱱᱮ ᱛᱤᱱ ᱨᱤᱧ ᱮᱢᱟᱢ ᱠᱟᱱ ᱛᱟᱦᱮᱸᱫ ᱩᱱ ᱡᱚᱦᱚᱜ ᱫᱚ ᱵᱟᱢ ᱦᱟᱛᱟᱣᱮᱜᱼᱟ, ᱟᱨ ᱱᱤᱛᱚᱜ ᱢᱟ ᱟᱹᱰᱤ ᱜᱷᱟᱹᱲᱤᱡ ᱮᱢ ᱠᱟᱛᱷᱟ ᱜᱚᱫ ᱮᱱ ᱫᱚ᱾ ᱭᱟ, ᱦᱳᱭ, ᱚᱱᱠᱟ ᱜᱤᱧ ᱠᱟᱛᱷᱟ ᱵᱟᱲᱟᱭᱮᱱᱟ᱾ ᱭᱟ, ᱦᱳᱭ, ᱟᱨ ᱚᱠᱟ ᱥᱮᱫ ᱞᱟᱝ ᱪᱟᱞᱟᱜ ᱞᱟᱹᱜᱤᱫ ᱫᱚᱢ ᱞᱟᱹᱭᱮᱫ ᱛᱟᱦᱮᱸᱫ ᱫᱚ? ᱭᱟ, ᱦᱳᱭ, ᱦᱟᱱᱮ ᱨᱟᱥᱜᱳᱵᱤᱱᱫᱚᱯᱩᱨ ᱞᱟᱝ ᱪᱟᱞᱟᱣ ᱠᱚᱜᱼᱟ᱾ ᱚ, ᱪᱚᱞᱟᱝ ᱪᱟᱞᱟᱜᱼᱟ ᱛᱚᱵᱮ, ᱦᱮᱸ? ᱦᱳᱭ, ᱪᱚ᱾ ᱥᱟᱺᱜᱤᱧ ᱫᱤᱥᱚᱢ ᱥᱟᱹᱜᱟᱹᱭ ᱯᱮᱲᱟ, ᱧᱟᱯᱟᱢ ᱟᱛᱮ ᱵᱟᱯᱮ ᱨᱚᱲᱟ᱾ ᱦᱳᱭ᱾ ᱮ ᱚᱱᱩ, ᱟᱯᱮ ᱱᱚᱛᱮ ᱨᱮ ᱯᱮᱲᱟ ᱵᱟᱹᱱᱩᱜ ᱠᱚ ᱛᱟᱯᱮ ᱛᱮ? ᱦᱮᱸ? ᱫᱩᱨᱜᱟᱹᱯᱩᱨ ᱨᱮ ᱢᱮᱱᱟᱜ ᱠᱚᱣᱟ? ᱮ ᱚᱱᱩ, ᱩᱱᱟᱹᱜ ᱫᱤᱱ ᱠᱷᱚᱱ ᱞᱟᱝ ᱨᱚᱯᱚᱲ ᱦᱮᱡ ᱮᱱᱟ, ᱚᱱᱟᱛᱮ ᱪᱮᱫ ᱤᱧ ᱞᱟᱹᱭᱮᱫ ᱛᱟᱦᱮᱸᱫ ᱢᱟᱥᱮ? ᱦᱤᱡᱩᱜ ᱢᱮᱥᱮ᱾ ᱮ ᱚᱱᱩ, ᱚᱱᱟ ᱟᱡ ᱫᱚ ᱵᱟᱝ ᱟᱭᱟ᱾ ᱦᱤᱡᱩᱜ ᱢᱮᱥᱮ᱾ ᱦᱤᱡᱩᱜ ᱟᱢ? ᱭᱮᱥ! ᱮ ᱯᱤᱨᱩ, ᱪᱮᱫ ᱮᱢ ᱦᱚᱦᱚ ᱟᱠᱟᱫ ᱫᱚ? ᱞᱟᱹᱭ ᱢᱮ᱾ ᱪᱮᱫ ᱤᱧ ᱦᱚᱦᱚ ᱟᱠᱟᱫᱼᱟ? ᱦᱳᱭ᱾ ᱮ ᱚᱱᱩ, ᱟᱢ ᱥᱟᱞᱟᱜ ᱟᱹᱰᱤ ᱡᱳᱨ ᱧᱟᱯᱟᱢ ᱥᱟᱱᱟ ᱠᱤᱫᱤᱧᱟ ᱥᱮ, ᱚᱱᱟᱛᱤᱧ ᱦᱚᱦᱚ ᱟᱠᱟᱫ ᱢᱮᱭᱟ᱾ ᱚ ᱦᱚᱸ, ᱚᱱᱟᱛᱮ ᱵᱟᱝ᱾ ᱦᱳᱭ᱾ ᱦᱳᱭ, ᱯᱷᱳᱱ ᱛᱮᱢᱟ ᱟᱹᱰᱤ ᱡᱳᱨᱮᱢ ᱠᱚᱢᱮᱰᱤ ᱵᱟᱲᱟᱭᱟ ᱥᱮ, ᱟᱫᱚ ᱥᱟᱢᱱᱟ ᱨᱮ ᱚᱠᱟ ᱞᱮᱠᱟᱢ ᱠᱚᱢᱮᱰᱤ ᱫᱟᱲᱮᱭᱟᱜᱼᱟ, ᱚᱱᱟ ᱠᱷᱟᱹᱛᱤᱨ ᱜᱤᱧ ᱦᱚᱦᱚ ᱟᱠᱟᱫ ᱢᱮᱭᱟ᱾ ᱤᱭᱟ, ᱮ ᱯᱤᱨᱩ ᱫᱚ ᱛᱤᱥ ᱠᱚᱨᱮ ᱢᱟᱞᱮ ᱯᱚᱴᱟᱣ ᱠᱮᱫ ᱠᱚᱣᱟ? ᱤᱭᱟᱹ, ᱟᱹᱞᱤᱧ ᱢᱟ ᱫᱤᱱ ᱜᱮᱞᱤᱧ ᱜᱟᱛᱮᱜᱼᱟ, ᱟᱨ ᱤᱧ ᱢᱟᱞ ᱠᱚᱧ ᱯᱚᱴᱟᱣ ᱟᱠᱟᱫ ᱠᱚ ᱡᱚᱦᱚᱜ ᱢᱟ ᱤᱧ ᱢᱟᱧ ᱜᱚᱲᱚ ᱦᱚᱪᱚᱭᱮᱭᱟ, ᱟᱨ ᱟᱡ ᱠᱷᱟᱱ ᱫᱚ ᱵᱟᱭ ᱜᱚᱲᱚ ᱦᱚᱪᱚ ᱠᱟᱹᱫᱤᱧᱟ᱾ ᱦᱟᱯᱮ ᱥᱮ, ᱚᱠᱟ ᱞᱮᱠᱟᱱ ᱢᱟᱞᱮ ᱯᱚᱴᱟᱣ ᱟᱠᱟᱫᱮ ᱠᱷᱟᱹᱛᱤᱨ ᱵᱟᱭ ᱜᱚᱲᱚ ᱦᱚᱪᱚᱣᱟᱹᱧ ᱠᱟᱱᱟ? ᱚ, ᱚᱱᱟ ᱠᱷᱟᱹᱛᱤᱨ ᱜᱮᱢ ᱦᱚᱦᱚ ᱠᱟᱹᱣᱫᱤᱧᱟ ᱵᱟ? ᱮ ᱚᱱᱩ, ᱤᱧ ᱠᱚᱫᱚ ᱠᱚᱢᱮᱰᱤ ᱠᱚᱫᱚ ᱵᱟᱹᱧ ᱵᱟᱲᱟᱭᱟ᱾ ᱤᱧ ᱡᱟᱦᱟᱸ ᱠᱟᱛᱷᱟ ᱜᱤᱧ ᱞᱟᱹᱭᱟ, ᱚᱱᱟ ᱠᱟᱛᱷᱟ ᱜᱮ ᱠᱚᱢᱮᱰᱤᱜ ᱛᱤᱧᱟ᱾ ᱦᱮᱸ ᱯᱤᱨᱩ, ᱟᱹᱰᱤ ᱪᱟᱞᱟᱠᱟᱢ ᱛᱚ ᱟᱢ ᱢᱟᱭᱟ᱾ ᱥᱮ ᱛᱤᱥ ᱠᱚᱨᱮ ᱢᱟᱞ ᱠᱚᱢ ᱯᱚᱴᱟᱣ ᱠᱟᱣᱱᱟ? ᱤᱧ ᱢᱟ ᱞᱟᱹᱭ ᱦᱚᱸ ᱵᱟᱢ ᱞᱟᱹᱭ ᱵᱟᱲᱟᱭᱟᱹᱧ ᱠᱟᱱ ᱫᱚ᱾ ᱯᱟᱞᱮᱧ ᱧᱮᱞ ᱞᱮᱢ ᱠᱷᱟᱱᱤᱧ ᱨᱮᱡ ᱮᱢᱟᱱ ᱢᱮᱭᱟ ᱥᱮ ᱪᱮᱫ ᱞᱮᱠᱟᱢ ᱵᱷᱟᱹᱵᱤᱭᱮᱜᱼᱟ? ᱚᱱᱩ, ᱟᱢ? ᱦᱮᱸᱭᱟ ᱯᱤᱨᱩ, ᱱᱚᱣᱟ ᱫᱚ ᱪᱮᱫ ᱤᱧ ᱧᱮᱞᱮᱜᱼᱟ ᱦᱮᱸᱭᱟ? ᱥᱩᱱᱟ, ᱟᱢ ᱵᱚᱭᱦᱟ ᱞᱮᱠᱟᱧ ᱵᱷᱟᱹᱵᱤ ᱞᱮᱫ ᱢᱮᱭᱟ, ᱢᱟᱱᱮ ᱚᱱᱟ ᱠᱷᱟᱹᱛᱤᱨ ᱤᱧ ᱡᱟᱦᱟᱸᱧ ᱡᱚᱢᱮᱜᱼᱟ ᱚᱱᱟ ᱦᱚᱸᱧ ᱦᱟᱹᱴᱤᱧᱟᱢ ᱛᱟᱦᱮᱸᱫ, ᱤᱧ ᱚᱠᱟᱧ ᱦᱚᱨᱚᱜᱟ ᱚᱱᱟ ᱦᱚᱸᱧ ᱦᱟᱹᱴᱤᱧᱟᱢ ᱛᱟᱦᱮᱸᱫ, ᱟᱨ ᱢᱩᱪᱟᱹᱫ ᱨᱮ ᱪᱮᱫ, ᱢᱟᱱᱮ ᱤᱧᱤᱡ ᱫᱩᱞᱟᱹᱲᱤᱭᱟᱹ ᱦᱚᱸ ᱟᱢ ᱦᱟᱹᱴᱤᱧ ᱥᱟᱱᱟ ᱠᱮᱫ ᱢᱮᱭᱟ? ᱮ ᱥᱚᱧᱡᱚᱭ, ᱱᱚᱣᱟ ᱫᱚ ᱤᱧᱟᱹᱜ ᱵᱷᱩᱞ ᱫᱚ ᱵᱟᱝ ᱠᱟᱱᱟ, ᱱᱚᱣᱟ ᱫᱚ ᱟᱢᱟᱜ ᱵᱷᱩᱞ ᱜᱮ᱾ ᱤᱧᱟᱹᱜ ᱵᱷᱩᱞ? ᱤᱧᱟᱹᱜ ᱵᱷᱩᱞ ᱫᱚ ᱪᱮᱫ ᱵᱷᱩᱞ ᱭᱟ ᱤᱧᱟᱹᱜ ᱫᱚ? ᱟᱢᱟᱜ ᱪᱮᱫ ᱵᱷᱩᱞ ᱵᱟ? ᱦᱳᱭ᱾ ᱭᱟ, ᱤᱧ ᱢᱟᱱᱟᱭᱮᱫ ᱢᱮ ᱛᱟᱦᱮᱸᱫ ᱥᱮ ᱟᱞᱚᱢ ᱨᱚᱯᱚᱲ ᱦᱚᱪᱚᱧᱟ, ᱟᱢ ᱜᱮᱛᱚᱢ ᱨᱚᱯᱚᱲ ᱦᱚᱪᱚ ᱠᱤᱫᱤᱧ᱾ ᱭᱟ ᱦᱳᱭ, ᱨᱚᱯᱚᱲ ᱦᱚᱪᱚ ᱠᱮᱫ ᱢᱤᱭᱟᱹᱧ, ᱨᱚᱯᱚᱲᱟᱢ ᱦᱩᱱᱟᱹᱝ ᱦᱤᱞᱤ ᱦᱤᱥᱟᱹᱵᱮᱢ ᱨᱚᱯᱚᱲ ᱠᱚᱣᱟ, ᱟᱫᱚ ᱱᱚᱝᱠᱟᱢ ᱨᱚᱯᱚᱲᱮᱱᱟ ᱡᱮ ᱯᱩᱨᱟᱹᱢ ᱟᱢᱤᱡ ᱩᱛᱟᱹᱨ ᱠᱮᱫᱮᱭᱟ᱾ ᱭᱟ, ᱤᱧ ᱢᱟᱱᱟᱭᱮᱫ ᱢᱮ ᱛᱟᱦᱮᱸᱫ ᱥᱮ, ᱵᱟᱨᱮ ᱵᱟᱨᱤᱧ ᱢᱟᱱᱟᱭᱮᱫ ᱢᱮ ᱛᱟᱦᱮᱸᱫ, ᱵᱟᱹᱧ ᱨᱚᱯᱚᱲᱟᱭᱟ, ᱵᱟᱹᱧ ᱨᱚᱯᱚᱲᱟ᱾ ᱟᱢ ᱜᱮᱢ ᱞᱟᱹᱭᱮᱫᱼᱟ, "ᱱᱮ ᱨᱚᱯᱚᱲ ᱢᱮ, ᱟᱨ ᱡᱩᱫᱤ ᱵᱟᱢ ᱨᱚᱯᱚᱲᱟ, ᱜᱟᱛᱮᱜ ᱜᱮ ᱵᱟᱹᱜᱤ ᱢᱮ᱾" ᱚᱱᱟᱛᱮ ᱜᱟᱛᱮᱜ ᱵᱟᱹᱜᱤ ᱠᱟᱛᱷᱟᱢ ᱞᱟᱹᱭ ᱠᱮᱫ ᱠᱷᱟᱱᱤᱧ ᱨᱚᱯᱚᱲᱮᱱᱟ, ᱟᱨ ᱱᱤᱛ ᱫᱚᱢ ᱟᱹᱲᱤᱥᱚᱜ ᱠᱟᱱᱟ ᱟᱢ ᱜᱮ᱾ ᱦᱮᱸ ᱚᱱᱩ, ᱤᱧ ᱫᱚ ᱪᱮᱫ ᱨᱤᱧ ᱠᱷᱟᱴᱚ ᱠᱮᱫ ᱢᱮᱛᱮ, ᱢᱟᱱᱮ ᱤᱧᱤᱡ ᱜᱟᱛᱮ ᱯᱤᱨᱩ ᱥᱟᱞᱟᱜ ᱮᱢ ᱨᱚᱯᱚᱲᱮᱱᱟ? ᱦᱮᱸ? ᱮ ᱥᱚᱧᱡᱚᱭ, ᱟᱢ ᱥᱟᱞᱟᱜ ᱡᱟᱦᱟᱸ ᱛᱤᱥ ᱠᱷᱚᱱᱤᱧ ᱨᱚᱯᱚᱲ ᱠᱟᱱᱟ, ᱟᱢ ᱫᱚ ᱠᱷᱟᱹᱞᱤ ᱥᱤᱨᱤᱭᱟᱥ ᱜᱮ ᱥᱤᱨᱤᱭᱟᱥ ᱜᱮ᱾ ᱟᱢᱟᱜ ᱢᱚᱱᱮ ᱨᱮ ᱪᱮᱫ ᱛᱷᱩᱛᱤ, ᱰᱤᱸᱜᱟᱹᱨ, ᱞᱟᱸᱫᱟ, ᱨᱟᱹᱥᱠᱟᱹ, ᱚᱱᱟ ᱠᱚᱫᱚ ᱪᱮᱫ ᱦᱚᱸ ᱵᱟᱹᱱᱩᱜᱼᱟ᱾ ᱱᱚᱝᱠᱟ ᱛᱮᱫᱚ ᱟᱢ ᱥᱟᱞᱟᱜ ᱫᱚ ᱪᱤᱠᱟᱹᱧ ᱥᱚᱝᱥᱟᱨᱟ? ᱮ ᱚᱱᱩ, ᱚᱱᱠᱟ ᱠᱟᱛᱷᱟ ᱫᱚ ᱟᱞᱚᱢ ᱞᱟᱹᱭᱟ᱾ ᱤᱧ ᱡᱟᱦᱟᱱᱟᱜ ᱜᱤᱧ ᱪᱤᱠᱟᱹ ᱟᱠᱟᱫ ᱟᱢ ᱠᱷᱟᱹᱛᱤᱨ ᱜᱮ ᱚᱱᱩ, ᱚᱱᱠᱟ ᱟᱞᱚᱢ ᱢᱤᱛᱟᱹᱧᱟ᱾ ᱮ ᱥᱚᱧᱡᱚᱭ, ᱢᱟᱲᱟᱝ ᱫᱚ ᱟᱢᱤᱡ ᱮ ᱛᱟᱦᱮᱸ ᱠᱟᱱᱟ, ᱡᱟᱦᱟᱸ ᱠᱚ ᱠᱟᱛᱷᱟᱢ ᱢᱮᱛᱟᱭ ᱠᱚᱣᱟ ᱩᱱ ᱡᱚᱠᱷᱟ ᱫᱚ ᱤᱧ ᱫᱚ ᱪᱮᱫ ᱦᱚᱸ ᱵᱟᱹᱧ ᱞᱟᱹᱭ ᱫᱟᱲᱮᱭᱟᱠᱚᱣᱟ᱾ ᱮᱠᱷᱮᱱ ᱱᱤᱛ ᱫᱚ ᱤᱧᱤᱡ ᱮ ᱠᱟᱱᱟ, ᱱᱤᱛ ᱫᱚ ᱵᱟᱹᱲᱛᱤ ᱠᱟᱛᱷᱟ ᱪᱮᱫ ᱦᱚᱸ ᱵᱟᱢ ᱢᱮᱛᱟ ᱫᱟᱲᱮᱭᱟᱭᱟ᱾ ᱮ ᱚᱱᱩ, ᱟᱞᱟᱝ ᱫᱚ ᱪᱚᱞᱚ᱾ ᱮ ᱚᱱᱩ, ᱟᱞᱚᱢ ᱵᱟᱹᱜᱤ ᱦᱚᱴᱚᱣᱟᱹᱧᱟ ᱚᱱᱩ, ᱤᱧ ᱫᱚ ᱟᱢᱟᱜ ᱜᱮ ᱵᱟᱹᱧ ᱵᱟᱧᱪᱟᱜᱼᱟ ᱚᱱᱩ᱾ ᱮ ᱚᱱᱩ, ᱨᱩᱣᱟᱹᱲ ᱢᱮ ᱚᱱᱩ᱾ ᱭᱟ ᱢᱟᱭ ᱨᱩᱣᱟᱹᱲᱮᱱ ᱫᱚ, ᱟᱡᱤᱡ ᱩᱛᱟᱹᱨᱚᱜᱼᱟᱭ ᱪᱮᱛᱟ? ᱥᱚᱧᱡᱚᱭ? ᱚᱱᱩ, ᱨᱩᱣᱟᱹᱲ ᱦᱮᱡ ᱮᱱᱟᱢ? ᱦᱳᱭ, ᱨᱩᱣᱟᱹᱲ ᱦᱮᱡ ᱮᱱᱟᱹᱧ᱾ ᱟᱢᱟᱜ ᱢᱮᱫ ᱨᱮ ᱢᱮᱫ ᱫᱟᱜ ᱵᱟᱹᱧ ᱧᱮᱞ ᱥᱟᱦᱟᱣ ᱫᱟᱲᱮᱭᱟᱜ ᱠᱟᱱᱟ᱾ ᱥᱟᱹᱨᱤᱢ ᱞᱟᱹᱭᱮᱜᱼᱟ ᱚᱱᱩ? ᱩᱛᱨᱤ ᱜᱟᱛᱮᱧ ᱵᱟᱹᱜᱤᱭᱟᱢ ᱠᱟᱱᱟ ᱢᱮᱫ ᱫᱟᱜ ᱡᱚᱫᱚᱜ ᱞᱟᱹᱜᱤᱫ᱾ ᱦᱮᱸ? ᱩᱛᱨᱤᱢ ᱵᱟᱹᱜᱤ ᱦᱚᱴᱚ ᱟᱹᱫᱤᱧᱟ ᱢᱮᱫ ᱫᱟᱜ ᱡᱚᱫᱚᱜ ᱞᱟᱹᱜᱤᱫ? ᱚᱠᱟ ᱡᱚᱱᱚᱢ ᱨᱮᱱᱟᱜ ᱯᱟᱯ ᱱᱚᱣᱟ ᱫᱚ?